ᱦᱟᱭ ᱯᱷᱨᱮᱱᱰᱥ, ᱛᱮᱦᱮᱧ ᱟᱯᱮ ᱠᱚ ᱢᱟᱲᱟᱝ ᱨᱮ ᱟᱨ ᱢᱤᱫᱴᱟᱝ ᱠᱟᱨᱴᱩᱱ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱᱟ᱾ ᱡᱩᱫᱤ ᱱᱚᱣᱟ ᱵᱷᱤᱰᱤᱭᱳ ᱧᱮᱞ ᱠᱟᱛᱮ ᱯᱮ ᱠᱩᱥᱤᱭᱟᱜ ᱠᱷᱟᱱ, ᱱᱚᱣᱟ ᱪᱮᱱᱮᱞ ᱫᱚ ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱵᱚᱱ ᱯᱮ᱾ ᱫᱮᱞᱟ ᱛᱚᱵᱮ ᱛᱮᱦᱮᱧᱟᱜ ᱵᱷᱤᱰᱤᱭᱳ ᱵᱚᱱ ᱧᱮᱞ ᱞᱮᱜᱮ᱾ ᱫᱩᱞᱟᱹᱲ ᱨᱮᱱᱟᱜ ᱛᱚᱯᱚᱞ ᱥᱟᱹᱜᱟᱹᱭ ᱛᱮᱦᱮᱧ ᱠᱷᱚᱱᱮᱢ ᱛᱚᱯᱟᱜ ᱠᱮᱫ᱾ ᱵᱟᱝ, ᱵᱟᱝ, ᱵᱟᱝ᱾ ᱟᱢ ᱜᱮᱥᱮ ᱥᱳᱱᱟᱞᱤ ᱫᱷᱳᱠᱟᱢ ᱮᱢᱟᱫᱤᱧᱟ, ᱢᱮᱱᱠᱷᱟᱱ ᱤᱧ ᱦᱚᱸ ᱛᱮᱦᱮᱧᱤᱧ ᱞᱟᱹᱭ ᱩᱛᱟᱹᱨᱟᱢ ᱠᱟᱱᱟ, ᱟᱢ ᱛᱤᱥ ᱨᱮᱦᱚᱸ ᱤᱧ ᱵᱮᱜᱚᱨ ᱥᱩᱠ ᱨᱮᱜᱮ ᱵᱟᱢ ᱛᱟᱦᱮᱸ ᱫᱟᱲᱮᱭᱟᱜᱼᱟ᱾ ᱟᱢ ᱠᱷᱟᱹᱛᱤᱨ ᱛᱮᱦᱮᱧ ᱤᱧ ᱯᱟᱹᱨᱣᱟᱹᱧ ᱧᱩᱭᱮᱫᱼᱟ᱾ ᱟᱢ ᱠᱷᱟᱹᱛᱤᱨ ᱛᱮᱦᱮᱧ ᱤᱧ ᱢᱟᱛᱟᱞᱤᱧ ᱥᱟᱡᱟᱣ ᱟᱠᱟᱱᱟ᱾ ᱱᱚᱝᱠᱟᱱ ᱫᱩᱠ ᱵᱮᱲᱟ ᱨᱮ ᱡᱚᱛᱚ ᱯᱮ ᱥᱟᱦᱟ ᱪᱟᱵᱟᱭᱮᱱᱟ, ᱢᱮᱱᱠᱷᱟᱱ ᱱᱚᱣᱟ ᱯᱟᱹᱨᱣᱟᱹ ᱫᱚ ᱱᱤᱭᱟᱹ ᱫᱩᱠ ᱵᱮᱲᱟ ᱨᱮ ᱤᱧᱤᱡ ᱜᱟᱛᱮᱭ ᱥᱟᱡᱟᱣ ᱟᱠᱟᱱᱟ᱾ ᱵᱚᱠᱟᱫᱟ, ᱵᱚᱠᱟᱫᱟ, ᱮᱭᱟ ᱦᱟᱯᱮ ᱛᱤᱸᱜᱩᱱ ᱢᱮ, ᱚᱠᱟᱛᱮᱢ ᱪᱟᱞᱟᱜ ᱠᱟᱱᱟ ᱚᱱᱟ ᱵᱩᱨᱩ ᱥᱮᱱ ᱫᱚ? ᱚᱲᱟᱜ ᱠᱷᱚᱱ ᱟᱢ ᱵᱟᱵᱟ ᱦᱚᱦᱚ ᱤᱫᱤ ᱞᱟᱹᱭ ᱠᱟᱣᱫᱤᱧᱟᱭ, ᱪᱚᱞᱚ ᱞᱚᱜᱚᱱ ᱚᱲᱟᱜ ᱛᱮ᱾ ᱚᱠᱚᱭᱟ ᱟᱢ ᱫᱚ? ᱭᱟ, ᱟᱢ ᱫᱚ ᱪᱮᱫᱟᱜ ᱮᱢ ᱦᱚᱦᱚ ᱛᱤᱸᱜᱩᱧ ᱠᱟᱱᱟ? ᱭᱟ, ᱤᱧ ᱫᱚ ᱡᱟᱦᱟᱸ ᱥᱮᱫ ᱜᱮ ᱪᱟᱞᱟᱣ ᱦᱚᱪᱚᱧ ᱢᱮ, ᱟᱢᱟᱜ ᱫᱚ ᱪᱮᱫ ᱪᱟᱞᱟᱜ ᱠᱟᱱᱟ? ᱵᱚᱠᱟᱫᱟ, ᱤᱧ ᱵᱟᱢ ᱧᱮᱞ ᱴᱷᱤᱠᱟᱹᱧ ᱠᱟᱱᱟ? ᱤᱧ ᱫᱚ ᱟᱢᱤᱡ ᱡᱚᱴᱟᱣ ᱵᱚᱫᱟ᱾ ᱚᱦᱚ, ᱵᱚᱫᱟ, ᱟᱢ? ᱭᱟ, ᱚᱠᱟᱛᱮᱢ ᱦᱮᱡ ᱟᱠᱟᱱᱟ ᱞᱟᱹᱭ ᱢᱮ, ᱪᱮᱫ ᱠᱷᱟᱹᱛᱤᱨᱮᱢ ᱯᱟᱸᱡᱟ ᱵᱟᱲᱟᱧ ᱠᱟᱱᱟ ᱤᱧ ᱫᱚ? ᱵᱚᱠᱟᱫᱟ, ᱪᱚᱞᱚ ᱚᱲᱟᱜ ᱛᱮ, ᱚᱲᱟᱜ ᱨᱮ ᱟᱢ ᱵᱟᱵᱟᱭ ᱯᱟᱱᱛᱮᱭᱮᱫ ᱢᱮᱭᱟ᱾ ᱟᱢ ᱫᱚ ᱡᱟᱦᱟᱸ ᱛᱤᱥ ᱠᱷᱚᱡ ᱟᱢᱟᱜ ᱫᱩᱞᱟᱹᱲ ᱵᱨᱮᱠᱚᱯ ᱟᱠᱟᱱᱟ, ᱤᱱ ᱦᱤᱞᱳᱜ ᱠᱷᱚᱡ ᱥᱟᱨᱟ ᱜᱷᱟᱹᱲᱤ ᱯᱟᱹᱨᱣᱟᱹ ᱧᱩ ᱨᱮᱜᱮ ᱦᱮᱱᱟᱢᱟ᱾ ᱢᱤᱫ ᱫᱤᱱ ᱦᱤᱞᱳᱜ ᱯᱟᱹᱨᱣᱟᱹ ᱧᱩ ᱧᱩ ᱛᱮᱢ ᱜᱩᱡᱩᱜᱼᱟ ᱵᱚᱠᱟᱫᱟ, ᱢᱤᱫ ᱫᱤᱱ ᱦᱤᱞᱳᱜ ᱯᱟᱹᱨᱣᱟᱹ ᱧᱩ ᱧᱩ ᱛᱮᱢ ᱜᱩᱡᱩᱜᱼᱟ᱾ ᱮᱭᱟ, ᱜᱚᱡ ᱦᱚᱪᱚᱱᱚᱜ ᱤᱧ, ᱡᱟᱦᱟᱸ ᱛᱤᱥ ᱠᱷᱚᱡ ᱥᱳᱱᱟᱞᱤ ᱤᱧ ᱥᱟᱞᱟᱜ ᱮ ᱵᱨᱮᱠᱚᱯ ᱠᱮᱜᱼᱟᱭ, ᱤᱧ ᱫᱚ ᱤᱱ ᱦᱤᱞᱳᱜ ᱜᱤᱧ ᱜᱚᱡ ᱩᱛᱟᱹᱨ ᱟᱠᱟᱱᱟ᱾ ᱵᱚᱠᱟᱫᱟ, ᱚᱱᱠᱟ ᱠᱟᱛᱷᱟ ᱟᱞᱚᱢ ᱞᱟᱹᱭᱟ᱾ ᱤᱧᱟᱜ ᱢᱚᱱᱮ ᱞᱟᱹᱭᱮᱜᱼᱟᱭ, ᱟᱹᱵᱤᱱ ᱵᱷᱤᱛᱤᱨ ᱨᱮ ᱡᱟᱦᱟᱱᱟᱜ ᱜᱮ ᱢᱤᱥᱟᱱᱰᱟᱨᱥᱴᱮᱱᱰᱤᱝ ᱦᱩᱭ ᱟᱠᱟᱱᱟ, ᱚᱱᱟᱛᱮ ᱟᱹᱵᱤᱱᱟᱜ ᱫᱩᱞᱟᱹᱲ ᱫᱚ ᱵᱨᱮᱠᱚᱯ ᱟᱠᱟᱱᱟ᱾ ᱡᱩᱫᱤ ᱟᱨ ᱢᱤᱫ ᱫᱷᱟᱣ ᱵᱤᱱ ᱠᱟᱛᱷᱟ ᱨᱩᱣᱟᱹᱲᱚᱜᱼᱟ, ᱵᱟᱝ ᱜᱟᱱᱚᱜᱼᱟ? ᱫᱩᱞᱟᱹᱲ ᱱᱤᱦᱟᱹᱛᱤ ᱡᱤᱭᱟᱹᱲ ᱨᱩᱣᱟᱹᱲᱚᱜ ᱛᱟᱹᱵᱤᱱᱟ᱾ ᱵᱟᱝ ᱭᱟ ᱵᱚᱫᱟ, ᱫᱩᱥᱨᱟᱹ ᱠᱟᱛᱷᱟ ᱨᱩᱣᱟᱹᱲ ᱫᱚ ᱟᱞᱚᱢ ᱞᱟᱹᱭᱟ᱾ ᱤᱧ ᱫᱚ ᱵᱟᱹᱧ ᱠᱟᱛᱷᱟ ᱨᱩᱣᱟᱹᱲ ᱫᱟᱲᱮᱭᱟᱜᱼᱟ ᱫᱩᱥᱨᱟᱹ ᱫᱚ᱾ ᱟᱡ ᱮ ᱵᱨᱮᱠᱚᱯ ᱠᱟᱜᱼᱟᱭ, ᱟᱡ ᱜᱮ ᱠᱟᱛᱷᱟ ᱨᱩᱣᱟᱹᱲᱚᱜ ᱢᱟᱭ, ᱤᱧ ᱫᱚ ᱵᱟᱹᱧ ᱠᱟᱛᱷᱟ ᱨᱩᱣᱟᱹᱲᱚᱜᱼᱟ᱾ ᱤᱧ ᱛᱮᱦᱮᱧ ᱟᱡ ᱠᱷᱟᱹᱛᱤᱨ ᱤᱧ ᱨᱟᱜᱮᱜᱼᱟ, ᱢᱮᱱᱠᱷᱟᱱ ᱟᱡ ᱫᱚ ᱛᱤᱱᱟᱹᱜ ᱥᱩᱠ ᱨᱮ ᱪᱚᱝ ᱢᱮᱱᱟᱭᱟ᱾ ᱛᱮᱦᱮᱧ ᱤᱧᱮ ᱨᱟᱜ ᱦᱚᱪᱚᱧ ᱠᱟᱱᱛᱮ ᱟᱡ ᱫᱚ ᱛᱤᱱᱟᱹᱜ ᱨᱟᱹᱥᱠᱟᱹ ᱨᱮ ᱪᱚᱝ ᱢᱮᱱᱟᱭᱟ᱾ ᱥᱳᱱᱟᱞᱤ, ᱟᱢ ᱫᱚ ᱛᱤᱱᱟᱹᱜ ᱮᱢ ᱨᱟᱜᱟ? ᱮᱱᱟᱝ ᱠᱷᱚᱱᱮᱢ ᱨᱟᱜᱮᱜᱼᱟ, ᱨᱟᱜᱮᱜᱼᱟ, ᱛᱷᱤᱨ ᱜᱮ ᱵᱟᱢ ᱛᱷᱤᱨᱚᱜ ᱠᱟᱱᱟ᱾ ᱪᱚᱞᱚ, ᱫᱟᱠᱟ ᱠᱚ ᱡᱚᱢ ᱧᱚᱜ ᱢᱮ᱾ ᱟᱢ ᱚᱱᱟ ᱯᱟᱹᱪᱷᱞᱟᱹ ᱠᱟᱛᱷᱟ ᱩᱭᱦᱟᱹᱨ ᱠᱟᱛᱮ ᱪᱮᱫ ᱦᱚᱸ ᱞᱟᱵᱷ ᱜᱮ ᱵᱟᱢ ᱧᱟᱢᱟ᱾ ᱵᱟᱝᱟ ᱯᱩᱡᱟ, ᱤᱧ ᱫᱚ ᱟᱹᱞᱤᱧᱟᱜ ᱫᱩᱞᱟᱹᱲ ᱵᱨᱮᱠᱚᱯ ᱟᱠᱟᱱᱟ, ᱚᱱᱟ ᱠᱷᱟᱹᱛᱤᱨ ᱫᱚ ᱵᱟᱹᱧ ᱨᱟᱜᱮᱜᱼᱟ᱾ ᱤᱧ ᱫᱚ ᱦᱚᱲ ᱥᱟᱞᱟᱜ ᱮ ᱫᱳᱥ ᱠᱤᱫᱤᱧᱟᱭ, ᱚᱱᱟ ᱠᱷᱟᱹᱛᱤᱨ ᱤᱧ ᱨᱟᱜᱮᱜᱼᱟ᱾ ᱴᱷᱤᱠ ᱜᱮᱭᱟ ᱛᱚᱵᱮ, ᱡᱩᱫᱤ ᱚᱱᱠᱟᱢ ᱵᱩᱡᱷᱟᱹᱣᱮᱜᱼᱟ, ᱛᱚᱵᱮ ᱫᱚ ᱪᱟᱞᱟᱜ ᱛᱮ ᱫᱩᱥᱨᱟᱹ ᱠᱟᱛᱷᱟ ᱨᱩᱣᱟᱹᱲᱚᱜ ᱢᱮ, ᱵᱩᱡᱷᱟᱹᱣᱟᱭ ᱢᱮ᱾ ᱡᱩᱫᱤ ᱵᱟᱭ ᱵᱩᱡᱷᱟᱹᱜᱼᱟᱭ, ᱤᱠᱟᱹ ᱠᱚᱭᱮ ᱢᱮ, ᱤᱱᱟᱹ ᱠᱷᱟᱱ ᱫᱩᱥᱨᱟᱹ ᱵᱤᱱ ᱠᱟᱛᱷᱟ ᱨᱩᱣᱟᱹᱲᱚᱜᱼᱟ᱾ ᱤᱧᱟᱹᱜ ᱢᱚᱱᱮ ᱞᱟᱹᱭᱮᱜᱼᱟᱭ, ᱟᱹᱵᱤᱱ ᱵᱷᱤᱛᱤᱨ ᱨᱮ ᱡᱟᱦᱟᱱᱟᱜ ᱜᱮ ᱦᱟᱱᱛᱮ ᱱᱟᱛᱮ ᱢᱤᱥᱟᱱᱰᱟᱨᱥᱴᱮᱱᱰᱤᱝ ᱦᱩᱭ ᱟᱠᱟᱱᱟ᱾ ᱡᱩᱫᱤ ᱢᱤᱫ ᱫᱷᱟᱣ ᱵᱤᱱ ᱠᱟᱛᱷᱟ ᱨᱩᱣᱟᱹᱲᱚᱜᱼᱟ, ᱡᱚᱛᱚ ᱯᱨᱚᱵᱞᱮᱢ ᱥᱚᱞᱵᱷ ᱪᱟᱵᱟᱜᱼᱟ᱾ ᱟᱢ ᱥᱟᱹᱨᱤᱢ ᱞᱟᱹᱭᱮᱜᱼᱟ ᱯᱩᱡᱟ? ᱤᱧ ᱡᱩᱫᱤ ᱫᱩᱥᱨᱟᱹᱧ ᱠᱟᱛᱷᱟ ᱨᱩᱣᱟᱹᱲᱚᱜᱼᱟ, ᱟᱹᱞᱤᱧᱟᱜ ᱫᱩᱞᱟᱹᱲ ᱫᱩᱥᱨᱟᱹ ᱢᱟᱲᱟᱝ ᱞᱮᱠᱟ ᱡᱤᱭᱟᱹᱲ ᱨᱩᱣᱟᱹᱲᱚᱜᱼᱟ? ᱤᱧ ᱥᱟᱹᱨᱤᱧ ᱞᱟᱹᱭᱮᱜᱼᱟ ᱥᱳᱱᱟᱞᱤ, ᱟᱢ ᱫᱩᱥᱨᱟᱹ ᱠᱟᱛᱷᱟ ᱨᱩᱣᱟᱹᱲᱚᱜ ᱢᱮ, ᱟᱹᱵᱤᱱᱟᱜ ᱫᱩᱞᱟᱹᱲ ᱫᱩᱥᱨᱟᱹ ᱢᱟᱲᱟᱝ ᱞᱮᱠᱟ ᱡᱤᱭᱟᱹᱲᱚᱜᱼᱟ᱾ ᱟᱢᱟᱜ ᱡᱟᱦᱟᱱᱟᱜ ᱮᱴᱠᱮᱴᱚᱬᱮ ᱦᱩᱭᱩᱜᱼᱟ, ᱤᱧᱤᱧ ᱦᱮᱞᱯ ᱢᱮᱭᱟ᱾ ᱪᱚᱞᱚ, ᱱᱤᱛᱚᱜ ᱫᱚ ᱫᱟᱠᱟ ᱞᱟᱝ ᱡᱚᱢ ᱞᱮᱜᱮ, ᱟᱢ ᱟᱭᱳ ᱮᱱᱟᱝ ᱠᱷᱚᱱᱮ ᱦᱚᱦᱚᱭᱮᱜᱼᱟ᱾ ᱪᱚᱞᱚ ᱛᱚᱵᱮ᱾ ᱮ ᱵᱚᱠᱟᱫᱟ, ᱭᱟ ᱚᱲᱟᱜ ᱛᱮ ᱪᱚᱞᱚ, ᱟᱢ ᱵᱟᱵᱟ ᱮᱱᱟᱝ ᱠᱷᱚᱱᱮ ᱦᱚᱦᱚᱭᱮᱫ ᱫᱚᱭ, ᱪᱮᱫᱟᱜ ᱵᱟᱢ ᱵᱩᱡᱷᱟᱹᱜ ᱠᱟᱱᱟ ᱢᱟᱥᱮ? ᱦᱟᱯᱮᱭᱟ ᱵᱚᱫᱟ, ᱚᱲᱟᱜ ᱛᱮᱫᱚ ᱞᱟᱝ ᱪᱟᱞᱟᱜ ᱜᱮᱭᱟ, ᱚᱲᱟᱜ ᱫᱚ ᱵᱟᱝ ᱥᱟᱦᱟᱜᱼᱟ, ᱵᱩᱡᱷᱟᱹᱣ ᱠᱮᱜᱼᱟᱢ? ᱦᱟᱯᱮ ᱱᱚᱰᱮ ᱛᱤᱸᱜᱩ ᱦᱟᱛᱟᱲᱚᱜ ᱢᱮ, ᱟᱨ ᱢᱤᱫᱴᱟᱝ ᱯᱟᱹᱨᱣᱟᱹ ᱵᱳᱛᱚᱞᱤᱧ ᱠᱤᱨᱤᱧ ᱟᱹᱜᱩ ᱞᱮᱜᱮ᱾ ᱵᱷᱟᱭ ᱥᱟᱵ, ᱳ ᱵᱷᱟᱭ ᱥᱟᱵ, और एक ठो ᱯᱟᱹᱨᱣᱟᱹ ᱵᱳᱛᱚᱞ दे से। नहीं, नहीं, ऐसा नहीं चलेगा। पहले पैसा दो, बाद में दारू बोतल मिलेगा। ᱮᱭᱟ, ᱯᱩᱭᱥᱟᱹ ᱫᱩᱧ ᱮᱢᱟᱢ ᱠᱟᱱᱟ, ᱢᱟᱲᱟᱝ ᱯᱟᱹᱨᱣᱟᱹ ᱵᱳᱛᱚᱞ ᱤᱢᱟᱹᱧ ᱢᱮ᱾ ᱤᱧ ᱫᱚ ᱪᱮᱫ ᱠᱚᱠᱚᱭ ᱡᱩᱜᱤ समझता है? नहीं, नहीं, पैसा पहले दो, पैसा। ᱥᱟᱲᱟ ᱯᱟᱴᱷᱟᱱ ᱪᱤᱞᱤᱢ ᱵᱷᱟᱹᱵᱤ ᱠᱤᱫᱤᱧᱟ ᱭᱟ? ᱯᱚᱭᱥᱟ ᱯᱚᱭᱥᱟᱜ ᱠᱟᱱᱟᱢ ᱥᱟᱨᱟ ᱜᱷᱟᱹᱲᱤ, ᱥᱟᱲᱟ ᱯᱩᱭᱥᱟᱹ ᱛᱮᱞᱟᱝ ᱛᱚᱯᱟ ᱢᱮᱭᱟ, ᱵᱟᱲᱟᱭᱟᱢ? ᱤᱧ ᱫᱚ ᱪᱤᱞᱤ ᱠᱚᱠᱚᱭ ᱡᱩᱜᱤᱢ ᱵᱷᱟᱹᱵᱤ ᱠᱤᱫᱤᱧᱟ ᱥᱮᱭᱟ? ᱥᱟᱲᱟ ᱯᱟᱴᱷᱟᱱ ᱪᱚᱛᱚ᱾ खामोश, पठान नहीं बोलने का, नहीं तो एक थप्पड़ मारेंगे, तेरा बाप का नाम भुला देंगे। ᱥᱟᱲᱟ ᱯᱟᱴᱷᱟᱱ, ᱢᱩᱡᱷᱮ ᱫᱷᱚᱢᱠᱟᱣ ᱠᱟᱨᱮᱜᱟ? ᱥᱮᱬᱟ, ᱤᱧᱮᱢ ᱴᱷᱤᱠᱟᱹ ᱠᱟᱹᱫᱤᱧᱟ ᱵᱟᱭᱟ? ᱤᱧ ᱚᱠᱚᱭ ᱠᱟᱹᱱᱟᱹᱧ? ᱢᱤᱫ ᱫᱷᱟᱣ ᱞᱟᱝ ᱛᱷᱟᱯᱟ ᱢᱮᱭᱟ, ᱟᱹᱯᱩᱢ ᱵᱟᱯᱞᱟᱜ ᱞᱟᱝ ᱧᱮᱞ ᱦᱚᱪᱚ ᱢᱮᱭᱟ, ᱵᱩᱡᱷᱟᱹᱣ? ᱨᱟᱹᱜᱤ ᱦᱚᱪᱚᱧ ᱠᱟᱱᱟᱢ, ᱧᱮᱞᱟᱢᱤᱧ ᱛᱷᱟᱯᱟ ᱢᱮᱭᱟ᱾ अरे पकड़ो साले को, पकड़ो, थप्पड़ मार के भाग गया रे। रहीम मोहम्मद किधर गए? आ जाओ। साले को छोड़ूंगा नहीं, एक दिन ना एक दिन तुझे पकड़ लूंगा। आजा साले, आजा। ᱢᱤᱫ ᱫᱷᱟᱣ ᱢᱮᱨᱮ ᱥᱟᱛᱷ ᱛᱟᱯᱟᱢ ᱠᱟᱨᱮᱜᱟ ᱛᱚ ᱥᱟᱲᱟ ᱯᱷᱩᱴᱵᱚᱞ ᱞᱮᱠᱟ ᱛᱷᱟᱹᱭᱟᱹ ᱠᱟᱨᱮᱜᱟ, ᱵᱩᱡᱷᱟᱹᱣ? ᱮᱭᱟ ᱵᱚᱠᱟᱫᱟ, ᱱᱤᱛᱚᱜ ᱫᱚ ᱦᱤᱱᱫᱤ ᱠᱚᱛᱮ ᱫᱚ ᱟᱞᱚᱢ ᱨᱚᱲᱟ᱾ ᱱᱤᱛ ᱫᱚ ᱚᱱᱟ ᱯᱟᱹᱨᱣᱟᱹ ᱫᱚᱠᱟᱱ ᱨᱮᱫᱚ ᱵᱟᱹᱱᱩᱜ ᱞᱟᱝᱟ᱾ ᱯᱟᱹᱨᱣᱟᱹ ᱫᱚᱠᱟᱱ ᱨᱮ ᱟᱢ ᱩᱱᱤ ᱯᱟᱴᱷᱟᱱᱮᱢ ᱫᱟᱞ ᱠᱮᱫᱮ ᱛᱟᱭᱚᱢ, ᱩᱱᱤ ᱟᱢ ᱫᱟᱞ ᱵᱟᱠᱷᱨᱟ ᱦᱚᱲᱮ ᱵᱷᱮᱡᱟ ᱞᱮᱫ ᱠᱚᱣᱟᱭ᱾ ᱵᱷᱟᱹᱜᱤ ᱴᱷᱤᱠ ᱚᱠᱛᱚ ᱨᱤᱧ ᱥᱮᱴᱮᱨᱮᱱ ᱠᱷᱟᱹᱛᱤᱨ ᱟᱢ ᱫᱚ ᱚᱸᱰᱮ ᱠᱷᱚᱱᱤᱧ ᱵᱟᱧᱪᱟᱣ ᱟᱹᱜᱩ ᱠᱮᱫ ᱢᱮᱭᱟ, ᱵᱩᱡᱷᱟᱹᱣ ᱠᱮᱜ ᱟᱢ? ᱱᱤᱛᱚᱜ ᱫᱚ ᱟᱞᱟᱝ ᱚᱲᱟᱜ ᱞᱟᱝ ᱥᱮᱴᱮᱨᱮᱱᱟ᱾ ᱫᱩ, ᱟᱢ ᱵᱟᱵᱟ ᱮᱱᱟᱝ ᱠᱷᱚᱱ ᱪᱮᱫ ᱪᱚᱝ ᱮ ᱦᱚᱦᱚᱭᱮᱜᱼᱟᱭ, ᱚᱲᱟᱜ ᱵᱚᱞᱚᱱ ᱢᱮ, ᱤᱧ ᱦᱚᱸ ᱟᱞᱮ ᱚᱲᱟᱜ ᱤᱧ ᱪᱟᱞᱟᱜ ᱠᱟᱱᱟ᱾ ᱴᱷᱤᱠ ᱜᱮᱭᱟ ᱵᱚᱫᱟ, ᱟᱢ ᱚᱸᱰᱮ ᱠᱷᱚᱡ ᱵᱷᱟᱹᱜᱤᱢ ᱟᱹᱜᱩ ᱠᱤᱫᱤᱧ ᱠᱷᱟᱹᱛᱤᱨ ᱩᱱᱤ ᱯᱟᱴᱷᱟᱱᱮ ᱵᱟᱧᱪᱟᱣᱮᱱᱟᱭ, ᱟᱨ ᱵᱟᱝᱠᱷᱟᱱ ᱛᱮᱦᱮᱧ ᱫᱚ ᱚᱸᱰᱮ ᱜᱮ ᱩᱱᱤ ᱯᱟᱴᱷᱟᱱ ᱫᱩᱧ ᱫᱟᱞ ᱜᱚᱡ ᱩᱛᱟᱹᱨ ᱠᱮᱭᱟ, ᱵᱩᱡᱷᱟᱹᱣ ᱠᱮᱜ ᱟᱢ? ᱤᱧ ᱚᱠᱟ ᱞᱮᱠᱟᱱᱟᱹᱧ ᱵᱟᱭ ᱴᱷᱤᱠᱟᱹ ᱠᱟᱹᱫᱤᱧᱟᱭ᱾ ᱫᱩ ᱛᱚᱵᱮ ᱟᱢ ᱦᱚᱸ ᱟᱯᱮ ᱚᱲᱟᱜ ᱪᱟᱞᱟᱜ ᱢᱮ, ᱤᱧ ᱦᱚᱸ ᱟᱞᱮ ᱚᱲᱟᱜ ᱤᱧ ᱪᱟᱞᱟᱜ ᱠᱟᱱᱟ᱾ ᱛᱮᱦᱮᱧ ᱫᱚ ᱤᱱᱠᱟᱹ ᱜᱮ᱾